ᱠᱚ ᱡᱚᱦᱟᱨ ᱜᱮ, ᱤᱧ ᱜᱮ ᱨᱟᱢ ᱦᱮᱢᱵᱨᱚᱢ᱾ ᱛᱚ ᱜᱟᱛᱮ ᱠᱚ, ᱟᱨ ᱟᱯᱮ ᱯᱮ ᱧᱮᱞ ᱮᱫᱟ ᱨᱟᱢ ᱵᱞᱚᱜᱟᱨ ᱤᱭᱩᱴᱩᱵᱽ ᱪᱮᱱᱮᱞ ᱨᱮ᱾ ᱟᱨ ᱛᱮᱦᱮᱧ ᱦᱚᱸ ᱟᱯᱮ ᱠᱚ ᱞᱟᱹᱜᱤᱫ ᱵᱟᱨᱭᱟ ᱟᱯᱰᱮᱴ ᱤᱧ ᱟᱹᱜᱩ ᱟᱠᱟᱫ ᱛᱟᱵᱚᱱᱟ᱾ ᱪᱚ ᱛᱚᱵᱮ ᱱᱚᱣᱟ ᱟᱯᱰᱮᱴ ᱨᱮᱱᱟᱜ ᱡᱚᱛᱚ ᱡᱩᱫᱤ ᱡᱟᱱᱠᱟᱨ ᱡᱩᱫᱤ ᱵᱟᱲᱟᱭ ᱥᱟᱱᱟᱭᱮᱫ ᱯᱮᱭᱟ, ᱪᱚ ᱛᱚᱵᱮ ᱵᱤᱱᱟᱹ ᱛᱟᱯ ᱛᱮ ᱯᱩᱭᱞᱩ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱪᱚ ᱛᱚᱵᱮ ᱯᱩᱭᱞᱩ ᱟᱯᱰᱮᱴ ᱫᱚᱧ ᱞᱟᱹᱭ ᱯᱮᱭᱟ, ᱡᱟᱦᱟᱸ ᱥᱮᱨᱮᱧ ᱨᱮᱱᱟᱜ ᱧᱩᱛᱩᱢ ᱫᱚ ᱦᱟᱸᱜ ᱠᱚ ᱥᱩᱫ ᱵᱟᱦᱟ᱾ ᱟᱨ ᱱᱚᱣᱟ ᱥᱮᱨᱮᱧ ᱫᱚ ᱦᱟᱸᱜ ᱡᱟᱦᱟᱸᱭ ᱠᱟᱥᱴ ᱞᱮᱠᱟ ᱛᱮᱠᱤᱱ ᱠᱟᱹᱢᱤ ᱟᱠᱟᱫᱟ ᱨᱟᱡᱮᱱᱫᱨᱚ ᱥᱚᱨᱮᱱ ᱟᱨ ᱚᱱᱟ ᱥᱟᱶᱛᱮ ᱯᱟᱹᱨᱥᱤ ᱢᱟᱨᱰᱤ᱾ ᱪᱚ ᱛᱚᱵᱮ ᱱᱩᱝᱠᱤᱱᱟᱜ ᱜᱮ ᱟᱨ ᱢᱤᱫ ᱡᱷᱟᱞᱟᱠ ᱵᱷᱤᱰᱤᱭᱳ ᱠᱞᱤᱯ ᱵᱚᱱ ᱧᱮᱞ ᱠᱟᱜ ᱜᱮᱭᱟ᱾ ᱤᱧᱟᱹᱜ ᱦᱨᱤᱫᱚᱭ ᱨᱮ ᱫᱮᱞᱟᱧ ᱛᱷᱟᱯᱚᱱ ᱠᱟᱢᱟ᱾ ᱱᱟ ᱵᱟᱵᱟ ᱱᱟ, ᱤᱧᱤᱧ ᱵᱚᱛᱚᱨᱚᱜ ᱠᱟᱱᱟ᱾ ᱛᱚ ᱜᱟᱛᱮ ᱠᱚ, ᱱᱚᱣᱟ ᱥᱮᱨᱮᱧ ᱨᱮ ᱡᱟᱦᱟᱸᱭᱟᱜ ᱟᱲᱟᱝ ᱠᱤᱱ ᱮᱢ ᱠᱟᱫᱟ ᱚᱨᱩᱱ ᱢᱟᱱᱰᱤ ᱟᱨ ᱚᱱᱟ ᱥᱟᱶᱛᱮ ᱥᱟᱨᱚᱛᱤ ᱢᱩᱨᱢᱩ᱾ ᱟᱨ ᱡᱟᱦᱟᱸᱭ ᱫᱚ ᱦᱟᱸᱜ ᱱᱚᱣᱟ ᱥᱮᱨᱮᱧ ᱨᱮ ᱢᱤᱭᱩᱡᱤᱠ ᱞᱮᱠᱟᱛᱮ ᱠᱟᱹᱢᱤ ᱠᱟᱫᱟ ᱚᱨᱩᱱ ᱢᱟᱨᱰᱤ ᱜᱮ ᱠᱟᱹᱢᱤ ᱠᱟᱫᱟ᱾ ᱟᱨ ᱱᱚᱣᱟ ᱥᱮᱨᱮᱧ ᱨᱮ ᱡᱟᱦᱟᱸᱭ ᱦᱟᱸᱜ ᱰᱟᱭᱨᱮᱠᱴᱚᱨ ᱞᱮᱠᱟᱛᱮ ᱠᱟᱹᱢᱤ ᱠᱟᱫᱟ ᱟᱵᱚ ᱥᱟᱱᱛᱟᱲ ᱤᱱᱰᱟᱥᱴᱨᱤ ᱨᱮᱱ ᱡᱟᱱᱮᱢᱟᱱ ᱰᱟᱭᱨᱮᱠᱴᱚᱨ ᱡᱟᱦᱟᱸᱭ ᱫᱚ ᱨᱟᱡᱮᱱᱫᱨᱚ ᱥᱚᱨᱮᱱ᱾ ᱛᱚ ᱜᱟᱛᱮ ᱠᱚ, ᱱᱚᱣᱟ ᱫᱚ ᱦᱟᱸᱜ ᱯᱨᱳᱢᱳ ᱵᱷᱤᱰᱤᱭᱳ ᱞᱮᱠᱟᱛᱮ ᱠᱚ ᱨᱤᱞᱤᱡᱽ ᱠᱟᱫᱟ᱾ ᱟᱨ ᱟᱯᱮ ᱡᱩᱫᱤ ᱱᱤᱛ ᱫᱷᱟᱹᱵᱤᱡ ᱛᱮ ᱱᱚᱣᱟ ᱯᱨᱳᱢᱳ ᱵᱷᱤᱰᱤᱭᱳ ᱟᱹᱣᱨᱤ ᱯᱮ ᱧᱮᱞ ᱛᱟᱵᱚᱱᱟ, ᱰᱤᱥᱠᱨᱤᱯᱥᱚᱱ ᱵᱚᱠᱥ ᱨᱮ ᱞᱤᱝᱠ ᱤᱧ ᱮᱢᱟᱜ ᱠᱟᱱᱟ, ᱚᱸᱰᱮ ᱠᱷᱚᱱ ᱯᱮ ᱧᱮᱞ ᱛᱟᱵᱚᱱᱟ᱾ ᱟᱨ ᱧᱮᱞ ᱠᱟᱛᱮ ᱦᱟᱸᱜ ᱪᱮᱱᱮᱞ ᱦᱚᱸ ᱯᱮ ᱥᱟᱵᱥᱠᱨᱟᱭᱤᱵ ᱠᱟᱛᱟ ᱵᱚᱱᱟ᱾ ᱪᱚ ᱛᱚᱵᱮ ᱟᱨᱚ ᱫᱚᱥᱟᱨ ᱟᱯᱰᱮᱴ ᱞᱮᱠᱟ ᱛᱮᱵᱚᱱ ᱧᱮᱞ ᱠᱟᱜ᱾ ᱥᱩᱨ ᱯᱟᱨᱚᱢ ᱥᱟᱱᱤᱧ ᱫᱤᱥᱚᱢ ᱟᱯᱮ ᱟᱹᱛᱩ ᱫᱚ, ᱟᱨᱮ ᱟᱯᱮ ᱟᱹᱛᱩ ᱫᱚ᱾ ᱟᱨᱮ ᱜᱟᱲ ᱯᱟᱨᱚᱢ ᱛᱚᱨᱯᱟ ᱠᱩᱴᱤ ᱟᱞᱮ ᱟᱹᱛᱩ᱾ ᱛᱚ ᱜᱟᱛᱮ ᱠᱚ, ᱱᱚᱣᱟ ᱥᱮᱨᱮᱧ ᱨᱮᱱᱟᱜ ᱧᱩᱛᱩᱢ ᱫᱚ ᱥᱟᱺᱜᱤᱧ ᱫᱤᱥᱚᱢ ᱢᱟᱹᱭ, ᱟᱨ ᱱᱚᱣᱟ ᱫᱚ ᱦᱟᱸᱜ ᱢᱩᱱᱰᱟ ᱥᱮᱨᱮᱧ ᱠᱟᱱᱟ᱾ ᱟᱨ ᱱᱚᱣᱟ ᱫᱚ ᱦᱟᱸᱜ ᱯᱨᱳᱢᱳ ᱵᱷᱤᱰᱤᱭᱳ ᱞᱮᱠᱟ ᱛᱮᱠᱚ ᱨᱤᱞᱤᱡᱽ ᱠᱟᱫᱟ᱾ ᱟᱨ ᱟᱯᱮ ᱡᱩᱫᱤ ᱱᱤᱛ ᱫᱷᱟᱹᱵᱤᱡ ᱛᱮ ᱟᱹᱣᱨᱤ ᱯᱮ ᱧᱮᱞ ᱛᱟᱵᱚᱱᱟ, ᱤᱧ ᱰᱤᱥᱠᱨᱤᱯᱥᱚᱱ ᱵᱚᱠᱥ ᱨᱮ ᱞᱤᱝᱠ ᱤᱧ ᱮᱢᱟᱜ ᱠᱟᱱᱟ, ᱟᱨ ᱚᱸᱰᱮ ᱠᱷᱚᱱ ᱧᱮᱞ ᱛᱟᱵᱚᱱ ᱯᱮ᱾ ᱟᱨ ᱧᱮᱞ ᱠᱟᱛᱮ ᱦᱟᱸᱜ ᱪᱮᱱᱮᱞ ᱦᱟᱸᱜ ᱥᱟᱵᱥᱠᱨᱟᱭᱤᱵ ᱠᱟᱛᱟ ᱵᱚᱱ ᱯᱮ᱾ ᱛᱚ ᱜᱟᱛᱮ ᱠᱚ, ᱱᱚᱝᱠᱟᱱᱟᱜ ᱟᱯᱰᱮᱴ ᱡᱩᱫᱤ ᱯᱮ ᱠᱩᱥᱤᱭᱟᱜ ᱛᱟᱵᱚᱱ ᱠᱟᱱᱟ, ᱢᱤᱫᱴᱟᱝ ᱡᱟᱹᱨᱩᱲ ᱞᱟᱭᱤᱠ ᱛᱟᱵᱚᱱ ᱯᱮ ᱟᱨ ᱚᱱᱟ ᱥᱟᱶᱛᱮ ᱢᱤᱫᱴᱟᱝ ᱠᱚᱢᱮᱱᱴ ᱛᱟᱵᱚᱱ ᱯᱮ᱾ ᱟᱨ ᱱᱤᱛ ᱫᱷᱟᱹᱵᱤᱡ ᱛᱮ ᱡᱩᱫᱤ ᱱᱚᱣᱟ ᱪᱮᱱᱮᱞ ᱟᱹᱣᱨᱤ ᱯᱮ ᱥᱟᱵᱥᱠᱨᱟᱭᱤᱵ ᱛᱟᱵᱚᱱᱟ, ᱞᱚᱜᱚᱱ ᱢᱟᱪᱷᱟ ᱥᱟᱵᱥᱠᱨᱟᱭᱤᱵ ᱠᱟᱛᱮ ᱚᱞ ᱨᱮ ᱥᱮᱴ ᱠᱟᱛᱟ ᱵᱚᱱ ᱯᱮ᱾ ᱤᱱᱟᱹ ᱠᱷᱟᱱ ᱜᱮ ᱤᱧ ᱱᱚᱝᱠᱟᱱᱟᱜ ᱟᱯᱰᱮᱴ ᱵᱷᱤᱰᱤᱭᱳ ᱡᱚᱠᱷᱚᱱ ᱜᱤᱧ ᱟᱲᱟᱜᱟ, ᱡᱚᱛᱚ ᱠᱷᱚᱱ ᱞᱟᱦᱟ ᱨᱮᱯᱮ ᱧᱟᱢ ᱛᱟᱵᱚᱱᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱫᱷᱟᱹᱵᱤᱡ ᱜᱮ ᱛᱟᱦᱮᱱ ᱠᱟᱱ ᱛᱟᱵᱚᱱᱟ᱾ ᱢᱟ ᱛᱚᱵᱮ ᱢᱩᱪᱟᱹᱫ ᱨᱮ ᱥᱟᱱᱟᱢ ᱠᱚᱜᱮ᱾